ᱠᱳᱢᱯᱟᱱᱤ᱾ ᱨᱮᱰᱤᱭᱮᱱᱟ ᱠᱚ ᱥᱮ ᱵᱟᱝ? ᱵᱟᱠᱷᱟᱱ ᱠᱚ ᱵᱟᱹᱜᱤ ᱦᱚᱴᱚᱣᱟᱹᱧᱟ ᱱᱟᱜ, ᱨᱟᱜᱟᱹᱧ᱾ ᱚ, ᱩᱱᱠᱩ ᱫᱚ ᱥᱮᱞᱯᱷᱤ᱾ ᱟᱨ ᱱᱚᱜᱼᱚᱭ ᱧᱩᱛ ᱜᱮ ᱧᱮᱞᱚᱜ ᱠᱟᱱᱟ᱾ ᱱᱚᱜᱼᱚᱭ ᱛᱮᱦᱮᱧ ᱫᱚ ᱠᱚᱞᱚᱨ, ᱢᱮᱦᱮᱱᱫᱤ ᱠᱚᱞᱚᱨ ᱛᱤᱱᱟᱹᱜ ᱪᱚᱨᱚᱠ ᱠᱷᱟᱹᱞᱤ ᱧᱮᱞᱚᱜ ᱠᱟᱱᱟ᱾ ᱟᱨ ᱦᱚᱞᱟ ᱫᱚᱧ ᱞᱟᱜᱟᱣ ᱞᱮᱫ ᱛᱟᱦᱮᱸᱫ, ᱯᱩᱨᱟᱹ ᱯᱮᱸᱰᱚᱜ ᱯᱮᱸᱰᱚᱜ ᱧᱮᱞᱚᱜ ᱠᱟᱱ ᱛᱟᱦᱮᱸᱫ᱾ ᱚᱱᱟ ᱫᱚ ᱮᱱᱮᱡ ᱵᱟᱠᱷᱨᱟᱧ ᱥᱟᱡᱟᱣ ᱞᱮᱱ ᱛᱟᱦᱮᱸᱫ, ᱦᱚᱞᱟᱱᱟᱜ ᱠᱟᱱᱟ᱾ ᱛᱤᱱᱟᱹᱜ ᱪᱚᱨᱚᱠ ᱧᱮᱞᱚᱜ ᱠᱟᱱᱟ, ᱟᱹᱰᱤ ᱪᱚᱨᱚᱠ, ᱟᱹᱰᱤ ᱢᱚᱡᱽ᱾ ᱠᱚᱵᱤᱛᱟ ᱞᱟᱜᱟᱣ ᱫᱤᱧ ᱛᱟᱦᱮᱸᱫ, ᱤᱧ ᱫᱚ ᱵᱟᱹᱧ ᱵᱟᱲᱟᱭᱟ ᱢᱮᱦᱮᱱᱫᱤ ᱞᱟᱜᱟᱣ ᱠᱚᱫᱚ᱾ ᱮ ᱪᱷᱩᱣᱟ, ᱱᱩᱭ ᱯᱷᱳᱴᱳᱧ ᱢᱮᱥᱮ, ᱯᱷᱳᱴᱳᱧ ᱟᱹᱜᱩᱧᱟ᱾ ᱯᱷᱳᱴᱳᱭᱮᱫ ᱠᱚᱫᱚ ᱦᱟᱸᱰᱮ ᱥᱤᱨᱤᱭᱟᱞᱚᱜ ᱢᱮᱥᱮ᱾ ᱵᱟᱝᱜᱮ, ᱟᱢᱟᱜ ᱯᱷᱳᱴᱳ ᱜᱤᱧ ᱠᱩᱥᱤᱭᱟᱜ ᱠᱟᱱᱟ᱾ ᱦᱳᱭ ᱥᱮ᱾ ᱦᱳᱭ ᱥᱮ᱾ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱞᱚᱜ ᱛᱤᱧ ᱥᱟᱹᱜᱩᱱ ᱫᱟᱨᱟᱢᱮᱫ ᱯᱮᱭᱟ᱾ ᱥᱟᱹᱜᱩᱱ ᱫᱟᱨᱟᱢᱮᱫ ᱯᱮᱭᱟᱹᱧ᱾ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱤᱧ ᱫᱚ ᱟᱹᱰᱤ ᱢᱚᱡᱽ ᱨᱮᱜᱮ ᱢᱮᱱᱟᱜ ᱟᱠᱟᱫᱤᱧᱟ᱾ ᱟᱨ ᱟᱥᱚᱜ ᱠᱟᱹᱱᱟᱹᱧ ᱟᱯᱮ ᱥᱟᱱᱟᱢ ᱦᱚᱲ ᱦᱚᱸ ᱢᱚᱡᱽ ᱨᱮᱜᱮ ᱯᱮ ᱛᱟᱦᱮᱸ ᱠᱚᱜᱼᱟ᱾ ᱛᱮᱦᱮᱧ ᱫᱚ ᱤᱧ ᱫᱚ ᱥᱟᱡᱟᱣ ᱠᱟᱹᱱᱟᱹᱧ ᱠᱮᱵᱚᱲᱚ᱾ ᱚ, ᱢᱮᱞᱟ ᱧᱮᱞᱤᱧ ᱪᱟᱞᱟᱜ ᱠᱟᱱᱟ ᱛᱮᱦᱮᱧ ᱫᱚ᱾ ᱤᱧ ᱥᱩᱢᱩᱝ ᱫᱚ ᱵᱟᱝᱟ, ᱤᱧ ᱛᱟᱭᱚᱢ ᱛᱮ ᱟᱨᱦᱚᱸ ᱪᱟᱹᱨᱤ ᱡᱚᱱ ᱠᱚ ᱦᱤᱡᱩᱜ ᱠᱟᱱᱟ ᱠᱚ᱾ ᱩᱱᱠᱩ ᱫᱚ ᱛᱟᱭᱚᱢ ᱛᱟᱭᱚᱢ ᱛᱮᱠᱚ ᱯᱷᱚᱞᱳ ᱠᱟᱹᱫᱤᱧᱟ᱾ ᱦᱟᱸᱰᱮ ᱢᱟᱨᱟᱜ ᱟᱭᱳ ᱫᱟᱜ ᱮ ᱫᱩᱞᱮᱜᱼᱟ᱾ ᱦᱟᱯᱮ ᱥᱮ ᱵᱚᱱ ᱪᱟᱞᱟᱜᱼᱟ, ᱠᱟᱹᱴᱤᱡ ᱧᱮᱞ ᱧᱚᱜᱮᱭᱟ ᱵᱚᱱ᱾ ମାଉସୀ, ଆପଣ ଯାଇଥିଲେ କି ମେଳାକୁ? ନାଇଁ? ᱟᱨ ᱢᱟᱨᱟᱜ ᱟᱭᱳ ᱛᱟᱹᱠᱤᱱ ᱫᱚ ᱵᱟᱹᱠᱤᱱ ᱥᱮᱱ ᱟᱠᱟᱱᱟ ᱠᱤᱱ, ᱤᱧ ᱜᱤᱧ ᱥᱮᱱᱚᱜ ᱠᱟᱱᱟ᱾ ଯାଇନି ଆଜି, ଭାବୁଛି ଟିକେ ଯିବା ବୋଲି, ଦେଖିବା କ'ଣ ହଉଛି। ଆଚ୍ଛା, ଆଚ୍ଛା, ଆଚ୍ଛା। କାମ ତ ବେଶୀ ହେଇଯାଇଛି ଏଇନା। ନାଇଁ, ନବ ପୁଣି ମେଳା ପୁଣି କାହା ବୁଲିବ। ᱦᱚᱸ, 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 ସେଇଟା ବି ତ ଠିକ୍ କଥା, ᱮᱠᱩᱴᱤᱭᱟ ᱠᱮᱢᱛᱤ ᱡᱤᱵᱮ? ᱟᱫᱚ ᱢᱟᱨᱟᱝ ᱵᱟᱵᱟ ᱛᱟᱹᱠᱤᱱ ᱵᱟᱹᱱᱩᱜ ᱠᱤᱱᱟ, ᱚᱱᱟ ᱠᱷᱟᱹᱛᱤᱨ ᱛᱮ ᱢᱟᱨᱟᱝ ᱟᱭᱳ ᱛᱟᱹᱠᱤᱱ ᱫᱚ ᱵᱟᱹᱠᱤᱱ ᱥᱮᱱᱚᱜ ᱠᱟᱱᱟ ᱱᱟᱦᱟᱜ᱾ ᱛᱮᱦᱮᱧ ᱥᱮᱱ ᱨᱮᱱᱟᱜ ᱠᱤᱱ ᱤᱪᱪᱷᱟᱹ ᱟᱠᱟᱫᱼᱟ, ᱛᱚ ᱦᱟᱯᱮ ᱥᱮᱱ ᱫᱟᱲᱮᱭᱟᱜ ᱠᱟᱱᱟ ᱠᱤᱱ ᱥᱮ ᱵᱟᱝᱟ, ᱚᱱᱠᱟ ᱠᱤᱱ ᱢᱮᱱ ᱦᱚᱪᱚ ᱠᱮᱜᱼᱟ ᱠᱤᱱ᱾ ᱟᱨ ᱧᱮᱞ ᱫᱟᱲᱮᱭᱟᱜ ᱠᱟᱱᱟ ᱯᱮ, ᱟᱞᱮ ᱢᱮᱥ ᱨᱮᱱᱟᱜ ᱜᱟᱨᱰᱮᱱ ᱛᱤᱱᱟᱹᱜ ᱪᱚᱨᱚᱠ ᱧᱮᱞᱚᱜ ᱠᱟᱱᱟ᱾ ᱚᱱᱟ ᱫᱚ ᱡᱮᱛᱮ ᱢᱟᱨᱟᱝ ᱟᱭᱳ ᱛᱟᱹᱠᱤᱱ ᱠᱤᱱ ᱨᱚᱦᱚᱭ ᱟᱠᱟᱫᱼᱟ ᱠᱤᱱ, ᱟᱹᱰᱤ ᱢᱚᱡᱽ ᱧᱮᱞᱚᱜ ᱠᱟᱱᱟ᱾ ᱱᱚᱣᱟ ᱯᱟᱦᱴᱟ ᱨᱮ ᱛᱟᱦᱮᱱᱟ ᱜᱮᱴ, ᱧᱮᱞ ᱟᱠᱟᱫ ᱜᱮᱭᱟ ᱯᱮ, ᱫᱮᱠᱷᱟᱣ ᱟᱠᱟᱫ ᱯᱮ ᱜᱤᱭᱟᱹᱧ᱾ ᱟᱨ ᱜᱮᱸᱰᱩ ᱵᱟᱦᱟ ᱠᱚᱠᱤᱱ ᱞᱟᱜᱟᱣ ᱠᱟᱜᱼᱟ, ᱟᱹᱰᱤ ᱪᱚᱨᱚᱠ ᱧᱮᱞᱚᱜ ᱠᱟᱱᱟ᱾ ᱦᱟᱯᱮ, ᱩᱱᱠᱩ ᱜᱤᱫᱽᱨᱟᱹ ᱱᱤᱛᱚᱜ ᱫᱚᱵᱚᱱ ᱯᱟᱱᱛᱮ ᱧᱟᱢ ᱟᱹᱜᱩ ᱠᱚᱣᱟ, ᱛᱤᱨᱮ ᱥᱮᱱᱚᱜ ᱟᱞᱮ, ᱵᱟᱠᱷᱟᱱ ᱱᱚᱛᱮ ᱵᱮᱲᱟ ᱦᱚᱸᱭ ᱰᱩᱵᱩᱡ ᱤᱫᱤᱜ ᱠᱟᱱᱟ᱾ ᱟᱨ ᱤᱧᱟᱹᱜ ᱫᱟᱵᱟᱝ ᱪᱚᱥᱢᱟ ᱪᱮᱫ ᱞᱮᱠᱟ ᱧᱮᱞᱚᱜ ᱠᱟᱱᱟ, ᱞᱟᱹᱭ ᱯᱮ᱾ ᱮᱠᱪᱩᱭᱮᱞᱤ ᱦᱚᱞᱟ ᱱᱚᱣᱟ ᱦᱚᱨᱚᱜ ᱠᱟᱛᱮ ᱮᱱᱮᱡ ᱵᱟᱞᱮ ᱜᱟᱱ ᱞᱟᱜᱼᱟ ᱞᱮ, ᱜᱷᱟᱪᱟᱞ ᱯᱟᱴᱟᱞ ᱜᱮᱞᱮ ᱮᱱᱮᱡ ᱠᱮᱜᱼᱟ ᱞᱮ ᱫᱟᱵᱟᱝ ᱪᱚᱥᱢᱟ ᱦᱚᱨᱚᱜ ᱠᱟᱛᱮ᱾ ᱞᱟᱹᱭ ᱯᱮ, ᱱᱚᱣᱟ ᱫᱟᱵᱟᱝ ᱪᱚᱥᱢᱟ ᱛᱤᱱᱟᱹᱜ ᱪᱚᱨᱚᱠ ᱧᱮᱞᱚᱜ ᱠᱟᱱᱟ? ᱟᱠᱚ ᱫᱚ ᱥᱮᱞᱯᱷᱤᱜ ᱠᱟᱱᱟ ᱠᱚ᱾ ᱞᱟᱜᱮ ᱥᱮᱞᱯᱷᱤ ᱠᱚ ᱩᱴᱷᱟᱹᱜ ᱯᱮ ᱟᱨ ᱪᱚᱞᱚ ᱵᱚᱱ᱾ ଏ ଛୁଆ, ଏଇଟା କି ବନାମ ପାଇଁ? ଏକା ପାଇଁ ଠିକ୍ ନା? ଏଇଟା ଦାମ କେତେ? ମେଳାରେ ଆସ୍ତେ ଆସ୍ତେ ଭିଡ଼ ହେଲାଣି। ଗତକାଲି ଠାରୁ ପ୍ରବଳ ଗୋଟିଏ ଦୁଇଟା ଦୋକାନ କରିଛନ୍ତି। ରାସ୍ତା ମଝିରେ ଦୋକାନ କରନ୍ତୁ ନାହିଁ। ମଝି ରାସ୍ତା, ଲୋକଙ୍କୁ ଚଲା ଚାଲିବା ପାଇଁ ଅସୁବିଧା। 130 ଟଙ୍କା ନୁହେଁ, 130। ଭାଇ, ଚାରିପଟେ ସିସି କ୍ୟାମେରା ଲାଗିଛି। କୌଣସି ବ୍ୟକ୍ତି କୌଣସି ପ୍ରକାର ଅଘଟଣ ଘଟାଇବା ପାଇଁ ଚେଷ୍ଟା କରିବେ ନାହିଁ। ᱱᱚᱜᱼᱚᱭ ᱛᱤᱱᱟᱹᱜ ᱪᱚᱨᱚᱠ ᱪᱚᱨᱚᱠᱟᱜ ᱪᱩᱲᱤ᱾ ᱤᱭᱟᱹ ᱜᱮᱛᱮ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱛᱤᱱᱟᱹᱜ ᱢᱟᱨᱟᱝ ᱢᱟᱨᱟᱝ ᱪᱩᱲᱤ, ᱠᱤᱱᱛᱩ ᱱᱚᱣᱟ ᱦᱚᱨᱚᱜ ᱞᱮᱠᱷᱟᱱ ᱛᱤ ᱠᱚ ᱦᱟᱢᱟᱞ ᱛᱮ ᱠᱟᱹᱢᱤ ᱫᱟᱲᱮᱭᱟᱜ ᱟᱢ ᱥᱮ ᱵᱟᱝ? ᱟᱹᱰᱤ ᱢᱚᱡᱽ ᱢᱚᱡᱽ ᱪᱩᱲᱤ᱾ ᱚᱱᱟ ᱫᱚ ᱥᱚᱱᱟ ᱨᱮᱱᱟᱜ ᱜᱮ ᱯᱟᱞᱮᱱ, ᱡᱟᱦᱟᱸ ᱵᱷᱟᱹᱵᱤᱜ ᱠᱟᱱᱟ᱾ ᱠᱤᱱᱛᱩ ᱤᱧ ᱫᱚ ᱵᱟᱹᱧ ᱤᱫᱤᱭᱟ᱾ ᱦᱚᱞᱟ ᱢᱟᱦᱫᱮᱨ ᱜᱤᱧ ᱠᱤᱨᱤᱧ ᱟᱠᱟᱫᱼᱟ᱾ ପଳେଇଗଲେ ନା ସେମାନେ? ଦିଦି ମାନେ ପଳେଇଗଲେ।